ᱛᱚ ᱡᱚᱦᱟᱨ ᱜᱮ ᱜᱟᱛᱮ ᱠᱚ, ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱱᱚᱜᱼᱚᱭ ᱥᱮᱛᱟᱜ ᱵᱮᱲᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱵᱤᱨ, ᱢᱤᱫᱴᱮᱱ ᱵᱤᱨ ᱠᱟᱱᱟ ᱟᱨᱠᱤ᱾ ᱜᱟᱛᱮ ᱜᱤᱫᱽᱨᱟᱹ ᱱᱟᱹᱭᱦᱟᱹᱨ ᱠᱷᱚᱱ ᱱᱚᱣᱟ ᱵᱤᱨ ᱥᱮᱫ ᱫᱟᱬᱟᱱ ᱦᱮᱡ ᱦᱩᱭ ᱠᱟᱱᱟ᱾ ᱥᱮᱛᱟᱜ ᱵᱮᱲᱟ ᱨᱮ ᱟᱹᱰᱤ ᱡᱩᱛ ᱵᱩᱡᱷᱟᱹᱜ ᱠᱟᱱᱟ᱾ ᱱᱚᱜᱼᱚᱭ ᱫᱟᱹᱛᱟᱹᱱᱤ ᱯᱟᱸᱡᱟ ᱞᱮ ᱦᱮᱡ ᱠᱟᱱᱟ, ᱟᱨ ᱵᱤᱨ ᱨᱮᱭᱟᱜ ᱫᱟᱹᱛᱟᱹᱱᱤ ᱯᱟᱸᱡᱟ ᱠᱟᱛᱮ ᱯᱮᱴᱮᱡ ᱠᱟᱛᱮ ᱫᱟᱹᱛᱟᱹᱱᱤ ᱨᱮ ᱤᱱᱴᱟᱨᱮᱥᱴ ᱜᱮ ᱟᱞᱟᱫᱟ ᱢᱮᱱᱟᱜᱼᱟ᱾ ᱟᱫᱚ ᱚᱱᱟᱜᱮ ᱱᱤᱛᱚᱜ ᱫᱟᱹᱛᱟᱹᱱᱤ ᱯᱟᱸᱡᱟ ᱦᱮᱡ ᱦᱩᱭ ᱠᱟᱱᱟ, ᱟᱨ ᱫᱟᱬᱟ ᱵᱟᱲᱟ ᱦᱚᱸ ᱡᱟᱭᱜᱟ ᱠᱚ ᱧᱮᱞ ᱦᱩᱭᱩᱜᱼᱟ᱾ ᱟᱨ ᱯᱷᱟᱱᱥᱮᱱ ᱠᱚᱢᱟ ᱯᱮ ᱧᱮᱞ ᱠᱮᱫ ᱜᱮᱭᱟ, ᱟᱨ ᱚᱱᱠᱟ ᱧᱮᱞ ᱦᱩᱭᱱᱟ, ᱪᱟᱵᱟ ᱦᱩᱭᱱᱟ᱾ ᱟᱨ ᱛᱮᱦᱮᱧ ᱫᱚᱥᱟᱨ ᱫᱤᱱ ᱟᱨᱠᱤ ᱨᱩᱣᱟᱹᱲ ᱦᱩᱭᱩᱜᱼᱟ ᱦᱟᱸᱜ, ᱢᱚᱱᱮ ᱦᱩᱭᱩᱜ ᱠᱟᱱᱟ ᱚᱲᱟᱜ ᱥᱮᱫ ᱢᱤᱫ ᱜᱷᱟᱹᱲᱤ ᱯᱚᱨ᱾ ᱟᱫᱚ ᱱᱚᱛᱮ ᱨᱮ ᱠᱤᱪᱷᱩ, ᱟᱨ ᱚᱱᱠᱟ 10ᱴᱟ ᱥᱮᱫ ᱨᱩᱣᱟᱹᱲ ᱦᱩᱭᱩᱜᱼᱟ ᱢᱚᱱᱮ ᱦᱩᱭᱩᱜ ᱠᱟᱱᱟ ᱛᱚ ᱦᱟᱸᱜ᱾ ᱟᱨ ᱛᱤᱨᱮᱞᱮ ᱪᱟᱞᱟᱣ ᱫᱟᱲᱮᱭᱟᱜ ᱠᱟᱱᱟ ᱦᱟᱯᱮ ᱦᱟᱸᱜ᱾ ᱜᱟᱛᱮ ᱜᱤᱫᱽᱨᱟᱹ ᱠᱚ ᱚᱲᱟᱜ ᱠᱚᱦᱚᱸ ᱫᱚᱢᱮ ᱢᱮᱱᱟᱜᱼᱟ ᱥᱮ, ᱜᱟᱛᱮ ᱠᱚ ᱥᱟᱞᱟᱜ ᱧᱟᱯᱟᱢ ᱠᱟᱛᱮ ᱪᱟᱞᱟᱣ ᱦᱩᱭᱩᱜᱼᱟ, ᱵᱟᱠᱷᱟᱱ ᱠᱚ ᱞᱟᱹᱭᱟ ᱦᱮᱡ ᱱᱟᱠᱚ ᱪᱟᱞᱟᱣ ᱱᱟᱠᱚ, ᱦᱚᱞᱟ ᱧᱟᱯᱟᱢ ᱦᱩᱭ ᱞᱮᱱᱟ ᱥᱮ ᱯᱟᱛᱟ ᱴᱟᱺᱰᱤ ᱠᱚᱨᱮ᱾ ᱢᱮᱛᱟᱭ ᱢᱮ ᱤᱭᱟᱹ, ᱟᱢ ᱛᱟᱦᱮᱸ ᱦᱟᱛᱟᱲᱚᱜ ᱢᱮ᱾ ᱦᱮᱞᱳ᱾ ᱚᱱᱛᱮ ᱞᱮ ᱦᱮᱡ ᱞᱮᱱᱟ᱾ ᱛᱟᱦᱞᱮ ᱛᱮᱦᱮᱧ ᱫᱚ ᱪᱮᱫ ᱵᱚᱱ ᱵᱮᱵᱚᱥᱛᱷᱟᱭ ᱠᱟᱱᱟ? ᱦᱚᱞᱟ ᱫᱚ ᱯᱩᱨᱟᱹ ᱢᱟᱱᱮ ᱠᱮᱴᱮᱡ, ᱢᱟᱱᱮ ᱵᱟᱨ ᱪᱚᱸᱫᱟ ᱯᱟᱹᱣᱨᱟᱹ ᱞᱮ ᱚᱴᱟᱝ ᱠᱟᱫᱟ᱾ ᱟᱞᱮ ᱫᱚ ᱢᱟᱛᱟᱞ ᱠᱚᱲᱟ ᱥᱮ᱾ ᱟᱨ ᱢᱚᱴᱟᱢᱩᱴᱤ ᱛᱟᱦᱮᱸ ᱠᱟᱱᱟ ᱚᱱᱠᱟ 5 ᱠᱮᱡᱤ ᱜᱟᱱ, ᱢᱟᱱᱮ ᱡᱤᱞ ᱞᱮ ᱪᱟᱵᱟ ᱟᱠᱟᱫᱟ᱾ ᱢᱟᱱᱮ ᱛᱤᱱᱟᱹᱜ ᱦᱤᱥᱟᱹᱵ ᱨᱮᱱ ᱦᱚᱲ ᱜᱮᱞᱮ ᱛᱟᱦᱮᱸ ᱠᱟᱱᱟ, 10 ᱡᱚᱱ ᱜᱟᱱ ᱯᱟᱞᱮ᱾ ᱢᱟᱱᱮ ᱟᱞᱮ ᱫᱚ ᱢᱟᱱᱮ ᱯᱷᱟᱱᱥᱮᱱ ᱞᱮ ᱪᱟᱞᱟᱣ ᱠᱟᱱᱟ ᱟᱨ ᱞᱮ ᱦᱮᱡ ᱠᱟᱱᱟ ᱟᱨ ᱜᱷᱚᱞᱴᱟᱣ᱾ ᱪᱟᱠᱷᱱᱟ ᱛᱮᱜᱮ ᱪᱟᱵᱟ᱾ ᱪᱟᱠᱷᱱᱟ ᱛᱮᱜᱮ ᱪᱟᱵᱟ ᱟᱨᱠᱤ᱾ ᱢᱟᱱᱮ ᱟᱫᱚ ᱦᱟᱸᱜ ᱛᱮᱦᱮᱧ ᱫᱚ ᱦᱟᱸᱜ ᱦᱟᱯᱮ ᱪᱮᱫ ᱞᱮ ᱵᱮᱵᱚᱥᱛᱷᱟ ᱟᱞᱮ ᱠᱟᱱᱟ, ᱦᱟᱹᱱᱤ ᱢᱤᱫᱴᱮᱱ ᱜᱚᱲᱚᱢ ᱜᱚᱸᱥᱟᱭ ᱞᱟᱦᱟ ᱟᱠᱟᱫ ᱛᱟᱞᱮᱭᱟ᱾ ᱟᱨ ᱩᱱᱤ ᱜᱮ ᱦᱟᱸᱜ ᱵᱮᱵᱚᱥᱛᱷᱟᱭᱮᱫ ᱛᱚ ᱢᱮᱱᱟᱭ ᱛᱟᱞᱮ ᱢᱟᱹᱞᱤᱠ᱾ ᱴᱷᱤᱠ ᱜᱮᱭᱟ, ᱛᱚᱵᱮ ᱧᱮᱞᱟᱵᱚᱱ ᱦᱟᱸᱜ ᱠᱚᱱᱴᱤᱱᱤᱭᱩ ᱵᱞᱚᱜ ᱨᱮ ᱡᱷᱚᱛᱚ ᱠᱤᱪᱷᱩ ᱵᱚᱱ ᱧᱮᱞ ᱧᱟᱢᱟ ᱟᱨᱠᱤ, ᱚᱠᱟ ᱞᱮᱠᱟ ᱞᱮ ᱤᱱᱡᱚᱭᱮᱫᱟ᱾ ᱟᱨ ᱟᱯᱮ ᱠᱚᱦᱚᱸ ᱧᱮᱞ ᱛᱟᱵᱚᱱ ᱯᱮ, ᱚᱱᱠᱟ ᱜᱮ ᱤᱱᱡᱚᱭ ᱛᱟᱵᱚᱱ ᱯᱮ᱾ ᱠᱚᱱᱴᱤᱱᱤᱭᱩ ᱵᱞᱚᱜ ᱠᱚ ᱢᱚᱴᱟᱢᱩᱴᱤ ᱯᱷᱩᱞ ᱧᱮᱞ ᱛᱟᱵᱚᱱ ᱯᱮ᱾ ᱯᱮ ᱧᱮᱞ ᱫᱟᱲᱮᱭᱟᱜ ᱠᱟᱱᱟ ᱱᱚᱜᱼᱚᱭ ᱵᱤᱨ, ᱵᱤᱨ ᱵᱷᱤᱛᱤᱨ ᱵᱷᱤᱛᱤᱨ ᱛᱮ ᱱᱚᱜᱼᱚᱭ ᱫᱚ, ᱟᱨ ᱱᱚᱜᱼᱚᱭ ᱫᱚ ᱫᱟᱹᱛᱟᱹᱱᱤ, ᱱᱚᱜᱼᱚ ᱱᱚᱣᱟ ᱥᱟᱨᱡᱚᱢ ᱫᱟᱨᱮ ᱠᱚᱯᱮ ᱧᱮᱞ ᱫᱟᱲᱮᱭᱟᱜ ᱠᱟᱱᱟ ᱥᱮ? ᱡᱟᱦᱟᱸᱭ ᱠᱚ ᱥᱟᱨᱡᱚᱢ ᱫᱟᱨᱮ ᱠᱚ ᱵᱟᱯᱮ, ᱫᱟᱹᱛᱟᱹᱱᱤ ᱠᱚ ᱵᱟᱯᱮ ᱧᱮᱞ ᱟᱠᱟᱫ ᱛᱟᱵᱚᱱᱟ, ᱧᱮᱞ ᱛᱟᱵᱚᱱ ᱯᱮ, ᱱᱚᱰᱮ ᱫᱟᱹᱛᱟᱹᱱᱤ ᱢᱮᱱᱟᱜᱼᱟ᱾ ᱚᱱᱟ ᱫᱟᱹᱛᱟᱹᱱᱤ ᱦᱩᱭᱩᱜᱼᱟ ᱦᱟᱸᱜ ᱟᱨᱠᱤ, ᱱᱚᱣᱟ ᱯᱮᱴᱮᱡ ᱦᱩᱭᱩᱜᱼᱟ ᱥᱟᱨᱡᱚᱢ ᱵᱤᱨ ᱥᱩᱨ ᱨᱮ᱾ ᱢᱟ ᱯᱮᱴᱮᱡ ᱛᱟᱵᱚᱱ ᱢᱮ᱾ ᱟᱨ ᱦᱮᱸᱫᱮᱭᱟᱜ ᱮᱢ ᱯᱟᱸᱡᱟᱭᱮᱫᱟ᱾ ᱮ ᱵᱟᱹᱵᱩ, ᱚᱠᱟ ᱞᱮᱠᱟᱱᱟᱜ ᱫᱟᱹᱛᱟᱹᱱᱤ ᱛᱮᱠᱚ ᱫᱟᱹᱛᱟᱹᱱᱤᱭᱟ? ᱵᱮᱥᱤ ᱢᱚᱴᱟ ᱦᱚᱸ ᱵᱟᱝ, ᱵᱮᱥᱤ, ᱦᱟᱹᱱᱤ ᱵᱟᱹᱵᱩᱭ ᱞᱟᱹᱭᱮᱫᱼᱟ ᱵᱮᱥᱤ ᱢᱚᱴᱟ ᱦᱚᱸ ᱵᱟᱝᱟ ᱟᱨ ᱵᱮᱥᱤ ᱱᱟᱱᱟ ᱦᱚᱸ ᱵᱟᱝᱟ᱾ ᱴᱷᱤᱠ ᱜᱮᱭᱟ, ᱛᱟᱦᱚᱞᱮ ᱚᱱᱠᱟᱱᱟᱜ ᱜᱮ ᱯᱟᱸᱡᱟ ᱦᱩᱭᱩᱜᱼᱟ᱾ ᱢᱟᱭᱟ, ᱵᱮᱥᱤ ᱢᱚᱴᱟ ᱦᱚᱸ ᱵᱟᱝ, ᱵᱮᱥᱤ ᱱᱟᱱᱟ ᱦᱚᱸ ᱵᱟᱝ, ᱚᱱᱠᱟᱱᱟᱜ ᱯᱟᱸᱡᱟᱭ ᱢᱮ᱾ ᱢᱤᱰᱤᱭᱟᱢᱟᱜ ᱯᱟᱸᱡᱟᱭ ᱛᱟᱵᱚᱱ ᱢᱮ, ᱢᱚᱪᱟ ᱨᱮ ᱥᱟᱦᱚᱵ ᱢᱟ ᱟᱨᱠᱤ, ᱥᱮ ᱪᱮᱫ? ᱟᱭᱳ, ᱟᱯᱮ ᱧᱮᱞ ᱫᱟᱲᱮᱭᱟᱜ ᱠᱟᱱᱟ, ᱫᱟᱹᱛᱟᱹᱱᱤ ᱯᱮᱴᱮᱡ ᱦᱩᱭᱱᱟ ᱟᱨᱠᱤ᱾ ᱵᱤᱨ ᱦᱮᱡ ᱠᱟᱛᱮ ᱱᱤᱡᱮᱛᱮ ᱫᱟᱹᱛᱟᱹᱱᱤ ᱯᱮᱴᱮᱡ ᱠᱟᱛᱮ ᱟᱨ ᱫᱟᱹᱛᱟᱹᱱᱤ ᱦᱩᱭᱩᱜ ᱠᱟᱱᱟ, ᱢᱟᱱᱮ ᱠᱳᱱᱳ ᱚᱵᱷᱟᱵᱽ ᱜᱮ ᱵᱟᱝ ᱱᱚᱰᱮ ᱫᱚ ᱫᱟᱹᱛᱟᱹᱱᱤ ᱨᱮᱭᱟᱜ᱾ ᱚᱲᱟᱜ ᱨᱮᱢ ᱦᱮᱡ ᱮᱱᱟ, ᱫᱟᱹᱛᱟᱹᱱᱤ ᱠᱚᱫᱚ ᱯᱟᱸᱡᱟ ᱵᱟᱝ ᱦᱩᱭᱩᱜᱼᱟ, ᱱᱚᱛᱮᱢ ᱦᱮᱡ ᱮᱱᱟ, ᱫᱟᱹᱛᱟᱹᱱᱤᱢ ᱯᱮᱴᱮᱡ ᱮᱱᱟ, ᱫᱟᱹᱛᱟᱹᱱᱤᱭᱮᱱᱟᱢ, ᱟᱨ ᱫᱟᱜ ᱦᱚᱸ ᱚᱱᱛᱮ ᱨᱮ ᱞᱤᱸᱡᱤᱜ ᱠᱟᱱᱟ, ᱟᱹᱰᱤ ᱪᱮᱦᱨᱟ ᱡᱷᱟᱨᱱᱟ ᱫᱟᱜ᱾ ᱚᱱᱛᱮ ᱨᱮᱢ ᱦᱩᱛᱩᱢ ᱮᱱᱟ ᱟᱨ ᱚᱲᱟᱜ ᱮᱢ ᱪᱟᱞᱟᱣᱮᱱᱟ᱾ ᱟᱨ ᱟᱨᱚ ᱟᱞᱮ ᱵᱤᱞᱟᱹᱛ ᱫᱤᱥᱚᱢ ᱨᱮᱫᱚ ᱚᱠᱟ ᱞᱮᱠᱟ, ᱫᱟᱹᱛᱟᱹᱱᱤ ᱯᱟᱸᱡᱟ ᱛᱮᱜᱮ 1 ᱜᱷᱚᱱᱴᱟ ᱥᱚᱢᱚᱭ ᱪᱟᱵᱟᱜ ᱛᱟᱢᱟ ᱟᱨᱠᱤ᱾ ᱫᱟᱹᱛᱟᱹᱱᱤ ᱯᱟᱸᱡᱟᱭ ᱢᱮ, ᱛᱟᱨᱯᱚᱨᱮ ᱛᱚᱢ ᱫᱟᱹᱛᱟᱹᱱᱤᱜᱼᱟ᱾ ᱟᱨ ᱱᱚᱰᱮ ᱫᱚ ᱵᱟᱥ, ᱱᱚᱛᱮᱢ ᱦᱮᱡ ᱮᱱᱟ, ᱫᱟᱹᱛᱟᱹᱱᱤ ᱛᱚᱨᱟᱭᱮᱱᱟᱢ, ᱠᱳᱱᱳ ᱪᱟᱯ ᱜᱮ ᱵᱟᱝ᱾ ᱚᱱᱮ ᱛᱚ ᱪᱮᱫ ᱞᱮᱠᱟᱛᱮ ᱯᱩᱨᱟᱹ ᱵᱤᱨ ᱢᱮᱱᱟᱜᱼᱟ, ᱟᱹᱰᱤ ᱪᱮᱦᱨᱟ᱾ ᱱᱚᱣᱟ ᱯᱮ ᱧᱮᱞ ᱫᱟᱲᱮᱭᱟᱜ ᱠᱟᱱᱟ, ᱵᱟᱹᱫᱽ ᱨᱮ ᱥᱟᱥᱟᱝ ᱥᱟᱥᱟᱝ ᱪᱮᱫ ᱵᱟᱦᱟ ᱟᱠᱟᱱᱟ, ᱟᱹᱰᱤ ᱪᱮᱦᱨᱟ ᱧᱮᱞᱚᱜ ᱠᱟᱱᱟ ᱵᱟᱹᱫᱽ ᱴᱟᱜ᱾ ᱧᱮᱞ ᱧᱟᱢ ᱫᱟ ᱥᱮ? ᱟᱹᱰᱤ ᱡᱩᱛ ᱥᱟᱥᱟᱝ ᱥᱟᱥᱟᱝ ᱵᱟᱦᱟ ᱟᱠᱟᱱᱟ᱾ ᱱᱚᱣᱟ ᱪᱮᱫ ᱠᱚ ᱞᱟᱹᱭᱟ? ᱞᱟᱹᱭ ᱛᱟᱵᱚᱱ ᱯᱮ ᱠᱚᱢᱮᱱᱴ ᱠᱟᱛᱮ, ᱤᱧ ᱦᱚᱸ ᱵᱟᱹᱧ ᱵᱟᱲᱟᱭᱟ ᱪᱮᱫ ᱠᱚ ᱞᱟᱹᱭᱟ ᱢᱮᱱᱛᱮ᱾ ᱟᱨ ᱚᱱᱮ ᱜᱟᱛᱮ ᱜᱤᱫᱽᱨᱟᱹ ᱚᱱᱮ ᱱᱟᱹᱭᱦᱟᱹᱨ ᱚᱱᱮ ᱚᱲᱟᱜ ᱧᱮᱞ ᱧᱟᱢᱚᱜ ᱠᱟᱱᱟ ᱦᱟᱸᱜ, ᱪᱚᱞᱚ ᱥᱩᱨ ᱠᱷᱚᱱᱟᱜ ᱵᱚᱱ ᱧᱮᱞᱟ ᱦᱟᱸᱜ᱾ ᱦᱚᱞᱟ ᱟᱹᱭᱩᱵ ᱱᱟ ᱥᱮ, ᱫᱟᱜ ᱦᱤᱡᱩᱜ ᱠᱟᱱᱟ ᱚᱱᱠᱟᱛᱮ᱾ ᱟᱨ ᱚᱱᱟ ᱠᱚᱨᱮ ᱫᱚ ᱥᱚᱵᱽᱡᱤ ᱠᱚᱠᱚ ᱪᱟᱥ ᱜᱮᱭᱟ᱾ ᱱᱚᱜᱼᱚᱭ ᱥᱟᱥᱟᱝ ᱥᱟᱥᱟᱝ ᱵᱟᱦᱟ ᱟᱠᱟᱱᱟ, ᱪᱮᱫ ᱠᱚᱪᱚ ᱵᱤᱥᱟᱞ ᱵᱟᱦᱟ ᱟᱠᱟᱱᱟ, ᱟᱹᱰᱤ ᱪᱮᱦᱨᱟ ᱧᱮᱞᱚᱜ ᱠᱟᱱᱟ᱾ ᱱᱚᱣᱟ ᱫᱚ ᱪᱮᱫ ᱠᱚ ᱞᱟᱹᱭᱟ, ᱠᱚᱢᱮᱱᱴ ᱠᱟᱛᱮ ᱞᱟᱹᱭ ᱛᱟᱵᱚᱱ ᱯᱮ ᱟᱯᱮ ᱜᱮ, ᱤᱧ ᱫᱚ ᱧᱩᱛᱩᱢ ᱠᱚ ᱵᱟᱹᱧ ᱵᱟᱲᱟᱭᱟ᱾ ᱟᱯᱮ ᱜᱮ ᱞᱟᱹᱭᱟᱹᱧ ᱛᱟᱵᱚᱱ ᱯᱮ ᱪᱮᱫ ᱠᱟᱱᱟ ᱱᱚᱣᱟ ᱫᱚ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱚᱱᱛᱮ ᱠᱷᱚᱱ ᱚᱠᱟ ᱠᱷᱚᱱᱟᱜ ᱡᱮ ᱫᱟᱜ ᱦᱤᱡᱩᱜ ᱠᱟᱱᱟ, ᱠᱤᱱᱛᱩ ᱵᱤᱥᱟᱞ ᱫᱟᱜ ᱦᱤᱡᱩᱜ ᱠᱟᱱᱟ᱾ ᱱᱚᱣᱟ ᱠᱚ ᱥᱚᱵᱽᱡᱤ ᱪᱟᱥ ᱫᱚ ᱱᱚᱣᱟ ᱫᱟᱜ ᱛᱮᱜᱮ ᱜᱟᱱᱚᱜᱼᱟ᱾ ᱟᱨ ᱵᱤᱨ ᱫᱤᱥᱚᱢ ᱨᱮᱫᱚ ᱚᱠᱟ ᱠᱚᱨᱮ ᱠᱷᱚᱱ ᱡᱮ ᱫᱟᱜ ᱦᱤᱡᱩᱜᱼᱟ, ᱞᱟᱹᱭ ᱢᱩᱥᱠᱤᱞ ᱜᱮᱭᱟ᱾ ᱱᱚᱜᱼᱚᱭ ᱯᱮ ᱧᱮᱞ ᱮᱫᱟ, ᱛᱩᱯᱩ ᱦᱩᱭ ᱞᱮᱱᱟ᱾ ᱟᱨ ᱤᱧ ᱜᱮ ᱛᱩᱯᱩ ᱦᱩᱭ ᱞᱮᱱᱟ, ᱠᱚᱲᱟ ᱠᱚ ᱛᱩᱯᱩᱱ ᱠᱟᱱ ᱛᱟᱞᱮ ᱱᱚᱛᱮ ᱨᱮ᱾ ᱦᱟᱱᱮ ᱫᱟᱜ ᱢᱟᱱᱮ ᱚᱸᱰᱮ ᱛᱟᱯᱮᱨ ᱠᱟᱛᱮ ᱛᱩᱯᱩ ᱦᱩᱭᱩᱜ ᱠᱟᱱᱟ ᱟᱨᱠᱤ, ᱫᱟᱜ ᱠᱟᱹᱴᱤᱡ ᱠᱚᱢ ᱧᱚᱜ ᱜᱮᱭᱟ᱾ ᱚᱱᱮ ᱚᱱᱠᱟ ᱛᱩᱯᱩᱱ ᱠᱟᱱ ᱛᱟᱞᱮᱭᱟ ᱠᱚ᱾ ᱫᱟᱜ ᱜᱮ ᱫᱚᱢ ᱧᱩᱭᱮᱫ ᱫᱚ, ᱪᱟ ᱫᱚ ᱛᱟᱦᱚᱞᱮ ᱪᱮᱫ ᱛᱮ ᱞᱟᱡ ᱨᱮᱢ ᱧᱩᱭᱟ? ᱦᱮᱸ? ᱱᱚᱜᱼᱚᱭ ᱧᱮᱞ ᱫᱟᱯᱮ, ᱱᱤᱛᱚᱜ ᱫᱚ ᱢᱤᱫᱴᱮᱱ ᱪᱟ ᱧᱩ ᱦᱩᱭᱩᱜᱼᱟ ᱠᱟᱹᱴᱤᱡ᱾ ᱦᱚᱞᱟ ᱧᱤᱫᱟᱹ ᱵᱮᱲᱟ ᱢᱟᱱᱮ ᱡᱟᱹᱯᱤᱫ ᱠᱚ ᱴᱷᱤᱠ ᱢᱚᱛᱚ ᱵᱟᱝ ᱦᱩᱭ ᱠᱟᱱᱟ, ᱢᱟᱱᱮ ᱡᱟᱹᱯᱤᱫ ᱫᱚᱞᱮ ᱡᱟᱹᱯᱤᱫ ᱠᱮᱫ ᱜᱮᱭᱟ ᱟᱞᱮ ᱫᱚ᱾ ᱱᱤᱛᱚᱜ ᱪᱟ ᱧᱩ ᱦᱩᱭᱩᱜ ᱠᱟᱱᱟ, ᱪᱟ ᱢᱟ ᱧᱩ ᱜᱮ ᱦᱩᱭᱩᱜᱼᱟ, ᱠᱟᱹᱴᱤᱡ ᱢᱩᱰ ᱠᱚ ᱯᱷᱨᱮᱥᱚᱜᱼᱟ ᱟᱨᱠᱤ᱾ ᱛᱟᱦᱚᱞᱮ ᱛᱩᱯᱩ ᱵᱟᱲᱟ ᱦᱩᱭᱱᱟ, ᱛᱚ ᱪᱟ ᱠᱚ ᱧᱩ ᱵᱟᱲᱟ ᱦᱩᱭ ᱞᱮᱱ ᱜᱮ, ᱟᱨ ᱜᱤᱫᱽᱨᱟᱹ ᱫᱚ ᱟᱨᱚ ᱠᱚ ᱫᱟᱬᱟᱱ ᱠᱚ ᱪᱟᱞᱟᱣᱮᱱ ᱛᱟᱞᱮᱭᱟ᱾ ᱴᱷᱤᱠ ᱜᱮᱭᱟ, ᱧᱩ ᱵᱟᱲᱟ ᱦᱩᱭ ᱞᱮᱱ ᱜᱮ, ᱛᱟᱨᱯᱚᱨᱮ ᱦᱟᱸᱜ ᱧᱮᱞ ᱦᱩᱭᱩᱜ ᱠᱟᱱᱟ ᱟᱨ ᱪᱮᱫ ᱪᱤᱠᱟᱹ ᱦᱩᱭᱩᱜ ᱠᱟᱱᱟ ᱛᱟᱦᱮᱸ᱾ ᱱᱚᱜᱼᱚᱭ ᱛᱚ ᱱᱤᱛᱚᱜ ᱫᱟᱠᱟ ᱡᱚᱢ ᱦᱩᱭᱩᱜ ᱠᱟᱱᱟ᱾ ᱫᱟᱠᱟ ᱠᱚ ᱮᱢᱟᱞᱮ ᱠᱟᱱᱟ ᱟᱨ ᱩᱱᱤ ᱮᱢᱟᱞᱮ ᱠᱟᱱᱟᱭ ᱜᱚᱲᱚᱢ᱾ ᱟᱨ ᱟᱡ ᱞᱟᱹᱜᱤᱫ ᱛᱷᱟᱹᱨᱤ ᱵᱟᱹᱴᱤ ᱫᱚᱦᱚ ᱠᱟᱫᱟ, ᱟᱫᱚ ᱦᱟᱸᱜ ᱦᱟᱯᱮ ᱢᱮᱥᱟᱜ ᱠᱟᱱᱟᱭ ᱥᱮ ᱵᱟᱝ᱾ ᱢᱮᱥᱟ ᱦᱚᱪᱚ ᱦᱩᱭᱩᱜᱼᱟ? ᱦᱳᱭ, ᱢᱮᱥᱟ ᱦᱚᱪᱚ ᱦᱩᱭᱩᱜᱼᱟ᱾ ᱵᱟᱝᱟ, ᱟᱫᱚ ᱢᱤᱫ ᱛᱮᱜᱮ ᱞᱮ ᱡᱚᱢᱟ, ᱵᱟᱠᱷᱟᱱ ᱟᱹᱞᱤᱧ ᱫᱟᱠᱟ ᱵᱟᱹᱞᱤᱧ ᱡᱚᱢᱟ ᱛᱮᱦᱮᱧ ᱫᱚ᱾ ᱪᱷᱤᱛᱟᱹ ᱜᱮᱞᱮ ᱡᱚᱢᱟ᱾ ᱟᱨ ᱱᱚᱜᱼᱚᱭ ᱫᱟᱠᱟ ᱡᱚᱢ ᱫᱩᱲᱩᱵ ᱦᱩᱭ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱛᱮᱦᱮᱧ ᱥᱤᱛᱩᱝ ᱧᱚᱜ ᱫᱟᱭ, ᱦᱚᱞᱟ ᱫᱟᱜ ᱠᱟᱫᱟᱭ ᱟᱨ ᱥᱤᱛᱩᱝ ᱫᱟᱭ ᱴᱟᱴᱠᱟ ᱜᱮᱥᱮ ᱠᱟᱹᱴᱤᱡ ᱠᱚᱥᱴᱚ ᱵᱩᱡᱷᱟᱹᱜ ᱠᱟᱱᱟ ᱟᱨᱠᱤ, ᱜᱚᱨᱚᱢ ᱠᱟᱱᱟ᱾ ᱟᱨ ᱱᱚᱛᱮ ᱨᱮ ᱯᱟᱝᱠᱷᱟ ᱠᱚᱦᱚᱸ ᱞᱮ ᱪᱟᱹᱞᱩ ᱠᱮᱫᱟ, ᱴᱷᱟᱱᱰᱟ ᱜᱮ ᱠᱟᱱᱟ᱾ ᱦᱚᱞᱟ ᱠᱷᱚᱱᱟᱜ ᱢᱮᱱᱟᱜ ᱞᱤᱧᱟ ᱟᱹᱞᱤᱧ ᱫᱚ ᱢᱤᱫ ᱴᱷᱮᱱ ᱜᱮ᱾ ᱟᱹᱞᱤᱧ ᱫᱚ ᱢᱟᱱᱮ ᱡᱟᱦᱟᱸ ᱥᱮᱫ ᱠᱚ ᱪᱟᱞᱟᱜ ᱠᱟᱱᱟ ᱜᱟᱛᱮ ᱠᱚᱫᱚ ᱠᱚ ᱵᱟᱹᱜᱤᱭᱟᱞᱤᱧ ᱠᱟᱱᱟ, ᱟᱨ ᱟᱹᱞᱤᱧ ᱵᱟᱨ ᱦᱚᱲ ᱜᱮᱞᱤᱧ ᱥᱟᱨᱮᱡᱚᱜ ᱠᱟᱱᱟ᱾ ᱢᱟᱱᱮ ᱟᱹᱞᱤᱧ ᱫᱚ ᱢᱟᱱᱮ ᱵᱟᱠᱚ ᱜᱟᱛᱮᱭᱮᱫ ᱞᱤᱧᱟ ᱪᱮᱫᱟᱜ ᱪᱚ᱾ ᱴᱷᱤᱠ ᱜᱮᱭᱟ, ᱫᱟᱠᱟ ᱵᱚᱱ ᱡᱚᱢ ᱞᱮᱜᱮ ᱦᱟᱯᱮ᱾ ᱱᱚᱣᱟ ᱪᱮᱫ ᱩᱛᱩ ᱠᱚ ᱵᱮᱵᱚᱥᱛᱷᱟ ᱟᱠᱟᱫ ᱞᱤᱧᱟ ᱦᱟᱸᱜ ᱜᱚᱲᱚᱢ ᱜᱚ ᱥᱟᱶ, ᱧᱮᱞ ᱫᱟᱯᱮ ᱥᱮ, ᱟᱹᱰᱤ ᱢᱟᱱᱮ ᱦᱟᱭᱯᱷᱟᱭ ᱜᱮ ᱵᱮᱵᱚᱥᱛᱷᱟ ᱟᱠᱟᱫ ᱞᱤᱧᱟ᱾ ᱟᱹᱞᱤᱧ ᱫᱚ ᱢᱟᱱᱮ ᱟᱲᱟᱜ ᱥᱟᱠᱟᱢ ᱠᱷᱟᱱ ᱦᱚᱸ ᱴᱷᱤᱠ ᱜᱮᱛᱟᱞᱤᱧᱟ᱾ ᱟᱨ ᱱᱚᱜᱼᱚᱭ ᱩᱛᱩ ᱠᱚ ᱟᱹᱜᱩ ᱟᱫ ᱞᱤᱧᱟ, ᱱᱚᱣᱟ ᱫᱚ ᱦᱟᱹᱠᱩ ᱠᱟᱱᱟ, ᱟᱨ ᱱᱚᱣᱟ ᱫᱟᱹᱞ ᱨᱟᱥᱮ, ᱟᱨ ᱱᱚᱣᱟ ᱫᱚ ᱫᱟᱠᱟ᱾ ᱟᱨ ᱱᱚᱜᱼᱚᱭ ᱯᱟᱝᱠᱷᱟ ᱪᱟᱞᱟᱜ ᱠᱟᱱᱟ᱾ ᱱᱚᱛᱮ ᱨᱮᱠᱚ ᱪᱷᱩᱴᱟᱹᱣ ᱟᱠᱟᱱ ᱛᱟᱞᱮᱭᱟ᱾ ᱟᱞᱮ ᱫᱚ ᱚᱱᱟ ᱚᱲᱟᱜ ᱵᱷᱤᱛᱤᱨ ᱥᱮᱫ ᱞᱮ ᱡᱚᱢ ᱠᱮᱫᱟ, ᱟᱨ ᱱᱩᱠᱩ ᱱᱚᱛᱮ ᱨᱮᱠᱚ ᱡᱚᱢ ᱠᱚ ᱪᱷᱩᱴᱟᱹᱣ ᱟᱠᱟᱱ ᱛᱟᱞᱮᱭᱟ᱾ ᱟᱹᱰᱤ ᱟᱢᱫᱟ ᱱᱩᱜᱼᱩ ᱱᱩᱱᱟᱹᱜ ᱜᱟᱱ ᱞᱮ ᱦᱮᱡ ᱡᱟᱣᱨᱟ ᱟᱠᱟᱱᱟ ᱟᱨᱠᱤ᱾ ᱟᱫᱚ ᱱᱤᱛᱚᱜ ᱫᱚᱞᱮ ᱡᱚᱢ ᱵᱟᱲᱟᱭᱮᱫᱼᱟ ᱦᱟᱸᱜ, ᱟᱫᱚ ᱪᱟᱞᱟᱜ ᱠᱟᱱᱟᱞᱮ ᱥᱮᱞᱮ ᱵᱟᱥᱟᱜ ᱠᱟᱱᱟ 5 ᱫᱤᱱ ᱜᱟᱱ᱾ ᱟᱨ ᱱᱩᱭ ᱢᱟ ᱚᱠᱟ ᱥᱮᱫ ᱮ ᱠᱚᱭᱚᱜᱮᱫ ᱛᱟᱞᱮᱭᱟ, ᱦᱟᱱᱛᱮ ᱜᱮ ᱰᱷᱮᱠᱚᱡ ᱥᱮᱫ ᱜᱮ ᱫᱟᱜ ᱛᱮᱛᱟᱝ ᱠᱟᱱᱟ ᱥᱮ ᱪᱮᱫ? ᱦᱮᱸ? ᱡᱚᱢ ᱛᱟᱞᱮᱭᱟ᱾ ᱚᱱᱟ ᱯᱮ ᱧᱮᱞ ᱮᱫᱟ, ᱫᱟᱠᱟ ᱠᱚᱢᱟ ᱡᱚᱢ ᱦᱩᱭ ᱞᱮᱱᱟ, ᱟᱨ ᱡᱚᱢ ᱦᱩᱭᱱᱟ᱾ ᱟᱨ ᱱᱩᱭ ᱛᱟᱨᱟ ᱱᱩᱭ ᱢᱟ ᱵᱤᱥᱟᱞ ᱦᱚᱞᱟ ᱧᱤᱫᱟᱹ ᱠᱷᱚᱱᱟᱜ ᱞᱟᱸᱜᱟ ᱟᱠᱟᱱ ᱛᱟᱞᱮ ᱯᱷᱟᱱᱥᱮᱱ ᱧᱮᱞᱛᱮ, ᱢᱟᱱᱮ ᱮᱣᱮᱨᱚᱜ ᱠᱟᱱᱟᱭ᱾ ᱚᱱᱟ ᱜᱮᱞᱮ ᱤᱫᱤᱭᱟᱞᱮ ᱪᱤᱠᱟᱹᱛᱮ, ᱵᱟᱠᱷᱟᱱ ᱫᱚ ᱦᱟᱱᱮ ᱚᱱᱟ ᱡᱷᱩᱲᱤ ᱛᱮ ᱜᱟᱹᱰᱤ ᱨᱮ ᱛᱚᱞ ᱯᱷᱚᱞ ᱠᱟᱛᱮ ᱞᱮ ᱤᱫᱤᱭᱮᱭᱟ᱾ ᱟᱨ ᱩᱱᱠᱩ ᱠᱚ ᱦᱟᱱᱛᱮ ᱨᱮᱠᱚ ᱛᱮᱭᱟᱨᱚᱜ ᱠᱟᱱ ᱛᱟᱞᱮᱭᱟ, ᱵᱩᱴ ᱠᱚᱠᱚ ᱦᱚᱨᱚᱜ ᱮᱫᱟ᱾ ᱟᱫᱚ ᱵᱟᱹᱭ ᱵᱟᱹᱭ ᱛᱮ ᱪᱟᱞᱟᱜ ᱦᱩᱭᱩᱜᱼᱟ᱾ ᱟᱨ ᱟᱹᱰᱤ ᱡᱳᱨ ᱥᱤᱛᱩᱝ ᱢᱟ, ᱟᱹᱰᱤ ᱡᱳᱨ ᱵᱩᱡᱷᱟᱹᱜ ᱠᱟᱱᱟ, ᱟᱹᱰᱤ ᱥᱤᱛᱩᱝ ᱵᱩᱡᱷᱟᱹᱜ ᱠᱟᱱᱟ ᱱᱤᱛᱚᱜ ᱫᱚ᱾ ᱟᱨ ᱵᱟᱹᱭ ᱵᱟᱹᱭ ᱛᱮ ᱪᱟᱞᱟᱣ ᱜᱮ ᱦᱩᱭᱩᱜᱼᱟ ᱱᱤᱛᱚᱜ ᱫᱚ, ᱰᱮᱨᱤ ᱠᱟᱛᱮ ᱞᱟᱵᱷ ᱵᱟᱹᱪᱩᱜ ᱠᱟᱱᱟ᱾ ᱧᱮᱞ ᱫᱟᱯᱮ ᱥᱮ ᱯᱩᱨᱟᱹ ᱫᱷᱚᱯ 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 ᱥᱤᱛᱩᱝ ᱛᱤᱧ ᱞᱚᱞᱚᱜ ᱠᱟᱱᱟ, ᱦᱮᱸ ᱥᱮ᱾ ᱪᱮᱫ ᱚᱲᱟᱜ ᱵᱚ ᱪᱟᱞᱟᱜᱼᱟ ᱥᱮ ᱟᱨᱚ ᱚᱠᱟ ᱥᱮᱫ ᱯᱟᱛᱟ ᱧᱮᱞ ᱵᱚ ᱪᱟᱞᱟᱜᱼᱟ? ᱞᱟᱹᱭᱟᱜ ᱢᱮ ᱱᱟᱛᱮ᱾ ᱚᱲᱟᱜ ᱵᱚ ᱪᱟᱞᱟᱜᱼᱟ, ᱚᱲᱟᱜ, ᱚᱲᱟᱜ᱾ ᱚᱲᱟᱜ, ᱟᱪᱪᱷᱟ, ᱦᱮᱴ, ᱵᱟᱠᱷᱟᱱ ᱫᱚ ᱟᱨᱚ ᱯᱟᱛᱟ ᱧᱮᱞ ᱠᱷᱟᱱ ᱫᱚ ᱞᱟᱹᱭ ᱯᱮ ᱚᱱᱟᱜᱮ᱾ ᱚᱱᱟ ᱯᱮ ᱧᱮᱞ ᱠᱮᱫ ᱜᱮᱭᱟ᱾ ᱟᱨ ᱦᱚᱞᱟ ᱦᱮᱡ ᱦᱩᱭᱱᱟ ᱟᱨᱠᱤ᱾ ᱟᱨ ᱦᱚᱞᱟ ᱦᱮᱡ ᱠᱟᱛᱮ ᱦᱚᱞᱟ ᱵᱷᱤᱰᱤᱭᱳ ᱵᱟᱹᱧ ᱢᱩᱪᱟᱹᱫ ᱫᱟᱲᱮᱭᱟᱫᱟ, ᱟᱫᱚ ᱚᱱᱟ ᱫᱚ ᱛᱮᱦᱮᱧ ᱢᱩᱪᱟᱹᱫ ᱫᱟ᱾ ᱟᱨ ᱦᱚᱞᱟ ᱢᱟᱱᱮ ᱢᱩᱪᱟᱹᱫ ᱠᱮᱫ ᱜᱤᱭᱟᱹᱧ, ᱦᱚᱞᱟ ᱦᱮᱡ ᱛᱮ ᱠᱟᱹᱴᱤᱡ ᱟᱹᱭᱩᱵ ᱮᱱᱟ᱾ ᱟᱨ ᱧᱮᱞ ᱫᱟᱯᱮ ᱥᱮ, ᱱᱚᱜᱼᱚᱭ ᱛᱮᱦᱮᱧ ᱫᱚ ᱢᱟᱱᱮ ᱢᱤᱫᱴᱮᱡ ᱚᱲᱟᱜ ᱨᱮ ᱢᱮᱱᱟᱜ ᱞᱮᱭᱟ, ᱥᱮᱛᱟᱜ ᱨᱮ ᱱᱟᱥᱛᱟᱜ ᱠᱟᱱᱟᱞᱮ᱾ ᱚᱱᱮ ᱪᱮᱫ ᱡᱚᱢ ᱫᱟᱢ ᱵᱟᱹᱵᱩ, ᱞᱟᱹᱭ ᱟᱠᱚ ᱢᱮᱥᱮ᱾ ᱴᱚᱥ᱾ ᱴᱚᱥ, ᱟᱨ ᱱᱩᱭ ᱫᱚ ᱵᱟᱹᱵᱩ ᱮᱢᱟᱦᱟᱭ ᱠᱟᱱᱟᱭ᱾ ᱢᱟᱢᱟᱭ ᱛᱟᱞᱮᱭᱟ, ᱦᱚᱯᱚᱱ ᱵᱟᱹᱵᱩ ᱫᱚ ᱢᱟᱢᱟᱭ ᱛᱟᱞᱮᱭᱟ᱾ ᱟᱨ ᱚᱱᱟᱜᱮ᱾ ᱛᱚᱵᱮ ᱱᱚᱣᱟ ᱵᱷᱤᱰᱤᱭᱳ ᱢᱩᱪᱟᱹᱫ ᱨᱮ ᱱᱚᱣᱟ ᱜᱮ ᱞᱟᱹᱭ ᱛᱟᱵᱚᱱᱟ, ᱡᱟᱦᱟᱸᱭ ᱠᱚ LSP ᱯᱟᱜᱟᱱ ᱢᱟᱱᱰᱤ ᱤᱭᱩᱴᱩᱵᱽ ᱪᱮᱱᱮᱞ ᱯᱮ ᱱᱟᱣᱟ ᱜᱮ ᱛᱟᱵᱚᱱᱟ, ᱩᱱᱠᱩ ᱫᱚ ᱥᱟᱵᱥᱠᱨᱟᱭᱤᱵ ᱛᱟᱵᱚᱱ ᱯᱮ᱾ ᱟᱨ ᱯᱟᱴᱟᱵᱤᱸᱫᱟᱹ ᱦᱤᱡᱩᱜ ᱠᱟᱱᱟ, ᱯᱟᱴᱟᱵᱤᱸᱫᱟᱹ ᱧᱮᱞ ᱵᱚᱱ ᱧᱟᱯᱟᱢᱟ, ᱚᱱᱟ ᱮᱠᱫᱚᱢ ᱯᱟᱴᱟᱵᱤᱸᱫᱟᱹ ᱧᱮᱞ ᱫᱚ ᱪᱟᱞᱟᱜ ᱯᱮ᱾ ᱪᱟᱞᱟᱜ ᱯᱮ ᱜᱤᱧ ᱞᱟᱹᱭᱫᱟ, ᱦᱮᱸ, ᱪᱟᱞᱟᱜ ᱠᱷᱟᱱ ᱯᱮ ᱡᱟᱦᱟᱸᱭ ᱠᱚ ᱟᱨᱠᱤ, ᱧᱟᱯᱟᱢ ᱟᱵᱚᱱ᱾ ᱟᱨ ᱡᱟᱦᱟᱸᱭ ᱠᱚᱯᱮ ᱱᱟᱣᱟ ᱜᱮ ᱛᱟᱵᱚᱱ, ᱮᱠᱫᱚᱢ ᱥᱟᱵᱥᱠᱨᱟᱭᱤᱵ ᱛᱟᱵᱚᱱ ᱯᱮ, ᱡᱟᱦᱟᱸᱭ ᱠᱚ ᱵᱷᱤᱰᱤᱭᱳ ᱯᱮ ᱠᱩᱥᱤᱭᱟᱜ ᱠᱟᱱ ᱛᱟᱵᱚᱱᱟ, ᱞᱟᱭᱤᱠ ᱛᱟᱵᱚᱱ ᱯᱮ᱾ ᱟᱨ ᱵᱟᱹᱵᱩ, ᱟᱨ ᱪᱮᱫ ᱮᱢ ᱞᱟᱹᱭᱟ? ᱢᱟ ᱟᱢ ᱢᱮᱛᱟ ᱠᱚ ᱛᱟᱞᱟᱝ ᱢᱮ ᱡᱟᱦᱟᱱᱟᱜ᱾ ᱤᱧ ᱪᱟᱞᱟᱜ ᱠᱟᱹᱱᱟᱹᱧ᱾ ᱟᱢ ᱦᱚᱸᱢ ᱪᱟᱞᱟᱜ ᱠᱟᱱᱟ? ᱟᱢ ᱵᱟᱠᱷᱨᱟ ᱪᱮᱫ ᱮᱢ ᱢᱮᱛᱟ ᱠᱚᱣᱟ? ᱞᱟᱹᱰᱩ᱾ ᱚ, ᱞᱟᱹᱰᱩ ᱰᱷᱮᱨ ᱧᱚᱜ᱾ ᱞᱟᱹᱭᱫᱟᱹᱧ ᱤᱧ ᱵᱟᱠᱷᱨᱟ ᱛᱮ ᱰᱷᱮᱨ ᱧᱚᱜ ᱞᱟᱹᱰᱩ ᱠᱤᱨᱤᱧ ᱠᱟᱜ ᱯᱮ ᱢᱟ᱾ ᱟᱪᱪᱷᱟ ᱢᱟ ᱛᱚᱵᱮ, ᱡᱟᱦᱟᱸ ᱠᱚᱯᱮ ᱧᱟᱯᱟᱢ ᱠᱷᱟᱱ ᱫᱚ ᱵᱟᱹᱵᱩ ᱞᱟᱹᱜᱤᱫ ᱰᱷᱮᱨ ᱧᱚᱜ ᱞᱟᱹᱰᱩ ᱠᱤᱨᱤᱧ ᱠᱟᱜ ᱯᱮ ᱵᱟᱝ? ᱥᱮ ᱟᱢᱮᱢ ᱠᱤᱨᱤᱧ ᱟᱠᱚᱣᱟ? ᱤᱧ ᱠᱤᱨᱤᱧ ᱟᱠᱚᱣᱟᱹᱧ᱾ ᱚ, ᱟᱢᱮᱢ ᱠᱤᱨᱤᱧ, ᱟᱪᱪᱷᱟ, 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 ᱵᱟᱹᱵᱩᱭ ᱠᱤᱨᱤᱧ ᱟᱯᱮᱭᱟ ᱞᱟᱹᱭᱫᱟᱭ᱾ ᱰᱷᱮᱨ ᱧᱚᱜ ᱞᱟᱹᱰᱩᱭ ᱠᱤᱨᱤᱧ ᱟᱯᱮᱭᱟ ᱵᱟᱹᱵᱩ, ᱡᱩᱫᱤ ᱵᱟᱹᱵᱩ ᱥᱟᱶ ᱯᱮ ᱫᱮᱠᱷᱟᱭᱟ ᱟᱨ ᱯᱮ ᱧᱟᱯᱟᱢ ᱯᱮ ᱨᱚᱯᱚᱲ ᱟᱯᱮ, ᱛᱟᱦᱞᱮ ᱵᱟᱹᱵᱩ ᱠᱤᱨᱤᱧ ᱟᱯᱮᱭᱟ᱾ ᱴᱷᱤᱠ ᱜᱮᱭᱟ ᱛᱚᱵᱮ ᱢᱟ, ᱱᱚᱣᱟ ᱵᱷᱤᱰᱤᱭᱳ ᱫᱚ ᱛᱮᱦᱮᱧᱟᱜ ᱫᱚ ᱱᱤᱝᱠᱟᱹ ᱜᱮ ᱢᱩᱪᱟᱹᱫ ᱠᱟᱜᱼᱟ ᱵᱚᱱ᱾ ᱟᱨ ᱢᱟᱱᱮ ᱯᱮ ᱧᱮᱞ ᱫᱟᱲᱮᱭᱟᱜ ᱜᱮᱭᱟ, ᱦᱚᱞᱟ ᱵᱷᱤᱰᱤᱭᱳ ᱢᱩᱪᱟᱹᱫᱟ ᱢᱮᱱᱛᱮ, ᱠᱤᱱᱛᱩ ᱪᱮᱫ ᱮᱢ ᱪᱤᱠᱟᱹᱭᱟ, ᱵᱟᱹᱧ ᱢᱩᱪᱟᱹᱫ ᱫᱟᱲᱮᱭᱟᱫᱟ᱾ ᱦᱚᱞᱟ ᱨᱮᱜᱮ ᱞᱮ ᱦᱮᱡ ᱟᱠᱟᱱᱟ ᱦᱟᱸᱰᱮ ᱠᱷᱚᱡ ᱫᱚ᱾ ᱟᱫᱚ ᱮᱠᱥᱤᱰᱮᱱᱴ ᱠᱚ ᱦᱩᱭᱱᱟ, ᱠᱟᱹᱴᱤᱡ ᱟᱹᱭᱩᱵ ᱵᱮᱲᱟ ᱦᱩᱭᱱᱟ ᱦᱮᱡ ᱛᱮᱜᱮ᱾ ᱟᱫᱚ ᱴᱷᱤᱠ ᱜᱮᱭᱟ ᱛᱚᱵᱮ ᱢᱟ᱾